ᱥᱟᱱᱟᱢ ᱠᱚ ᱡᱚᱦᱟᱨ᱾ ᱟᱨ ᱱᱤᱛᱚᱜ ᱫᱚ ᱥᱮᱴᱮᱨ ᱠᱟᱱᱟ ᱵᱚᱱ, ᱡᱟᱦᱟᱸ ᱫᱚ ᱮᱞᱵᱟᱢ ᱥᱩᱴ ᱦᱩᱭᱩᱜ ᱠᱟᱱᱟ ᱱᱟᱦᱟᱜ᱾ ᱟᱨ ᱱᱚᱣᱟ ᱡᱟᱦᱟᱸ ᱫᱚ ᱞᱳᱠᱮᱥᱚᱱ ᱡᱟᱦᱟᱸ ᱵᱚᱱ ᱧᱮᱞ ᱮᱫᱟ, ᱱᱚᱣᱟ ᱫᱚ ᱠᱟᱱᱟ ᱱᱚᱱᱤᱦᱟᱴ ᱡᱟᱯᱟᱜ ᱨᱮ, ᱡᱟᱦᱟᱸ ᱫᱚ ᱱᱟᱦᱟᱜ ᱚᱱᱟ ᱥᱩᱨ ᱨᱮ ᱢᱮᱱᱟᱜ, ᱡᱟᱦᱟᱸ ᱫᱚ ᱥᱤᱢᱲᱟᱹ ᱠᱚ ᱢᱮᱛᱟᱜ ᱠᱟᱱᱟ, ᱡᱟᱦᱟᱸ ᱢᱤᱨᱡᱟᱹ ᱰᱷᱟᱹᱢᱱᱤ, ᱟᱨ ᱚᱸᱰᱮ ᱜᱮᱵᱚᱱ ᱥᱮᱴᱮᱨ ᱠᱟᱱᱟ ᱱᱟᱦᱟᱜ᱾ ᱟᱨ ᱱᱟᱣᱟ ᱱᱟᱠᱷᱟ ᱨᱮᱵᱚᱱ ᱧᱮᱞᱮᱫ ᱠᱚᱣᱟ, ᱯᱩᱨᱟᱹ ᱥᱩᱴ ᱠᱚ ᱡᱟᱢᱠᱟᱣ ᱠᱟᱱᱟ ᱚᱱᱛᱮ ᱨᱮ᱾ ᱟᱨ ᱥᱩᱴᱤᱝ ᱪᱟᱞᱟᱜ ᱠᱟᱱᱟ᱾ ᱟᱨ ᱫᱮᱞᱟ ᱚᱱᱛᱮ ᱜᱮ ᱥᱩᱨ ᱥᱮᱱ ᱱᱟᱦᱟᱜ ᱥᱟᱱᱟᱢ ᱠᱚ ᱧᱮᱞ ᱦᱚᱪᱚ ᱵᱚᱱᱟ᱾ ᱟᱨ ᱪᱮᱫ ᱮᱞᱵᱟᱢ ᱥᱩᱴ ᱦᱩᱭᱩᱜ ᱠᱟᱱᱟ ᱱᱟᱦᱟᱜ, ᱟᱨ ᱛᱤᱱᱟᱹᱜ ᱫᱤᱱ ᱠᱚᱛᱮ ᱜᱟᱱ ᱱᱚᱣᱟ ᱮᱞᱵᱟᱢ ᱨᱤᱞᱤᱡᱽ ᱦᱩᱭᱩᱜᱼᱟ, ᱟᱨ ᱥᱟᱱᱟᱢᱤᱧ ᱵᱟᱲᱟᱭ ᱦᱚᱪᱚ ᱵᱚᱱᱟ᱾ ᱟᱨ ᱵᱷᱤᱰᱤᱭᱳ ᱨᱮ ᱞᱟᱜᱮ ᱛᱟᱦᱮᱱ ᱛᱟᱵᱚᱱ ᱯᱮ᱾ ᱫᱮᱞᱟ ᱵᱚᱱ ᱥᱩᱨᱩᱜ ᱠᱟᱱᱟ ᱚᱱᱛᱮ᱾ ᱟᱨ ᱱᱩᱠᱩ ᱵᱚᱱ ᱧᱮᱞᱮᱫ ᱠᱚᱣᱟ, ᱨᱮᱰᱤ ᱴᱷᱤᱠ ᱠᱟᱱᱟ ᱠᱚ᱾ ᱟᱨ ᱯᱩᱨᱟᱹ ᱠᱷᱟᱛᱟᱨᱱᱟᱠ ᱰᱟᱱᱥ ᱜᱮ ᱪᱟᱞᱟᱜ ᱠᱟᱱᱟ᱾ ᱟᱨ ᱱᱩᱠᱩ ᱱᱟᱦᱟᱜ ᱱᱚᱣᱟ ᱡᱟᱦᱟᱸ ᱫᱚ ᱵᱤᱨ ᱠᱟᱱᱟ ᱱᱟᱦᱟᱜ, ᱥᱟᱨᱡᱚᱢ ᱵᱤᱨ, ᱱᱚᱣᱟ ᱜᱟᱡᱟᱲ ᱨᱮᱜᱮ ᱢᱮᱱᱟᱜ ᱠᱚᱣᱟ ᱱᱩᱠᱩ ᱧᱮᱧᱮᱞ ᱠᱚ᱾ ᱱᱚᱣᱟ ᱱᱟᱠᱷᱟ ᱨᱮ ᱢᱮᱱᱟᱜ ᱠᱚᱣᱟ ᱟᱭᱢᱟ ᱜᱟᱱ᱾ ᱟᱨ ᱟᱵᱚᱨᱮᱱ ᱱᱩᱠᱩ ᱛᱟᱵᱚᱱ ᱱᱟᱦᱟᱜ ᱯᱩᱨᱟᱹ ᱨᱮᱰᱤ ᱜᱮᱭᱟ᱾ ᱱᱩᱠᱩ ᱧᱮᱞ ᱠᱚ ᱛᱟᱵᱚᱱ ᱯᱮ, ᱟᱨ ᱰᱤᱥᱠᱟᱥ ᱫᱟᱠᱚ ᱱᱤᱛᱚᱜ ᱱᱟᱦᱟᱜ ᱮᱱᱮᱡᱚᱜ ᱞᱟᱹᱜᱤᱫ᱾ ᱟᱨ ᱱᱩᱠᱩ ᱱᱚᱛᱮ ᱨᱮ ᱠᱮᱢᱮᱨᱟ ᱢᱟᱥᱴᱟᱨ ᱛᱟᱵᱚᱱ᱾ ᱟᱨ ᱛᱮᱦᱮᱧ ᱫᱚ ᱫᱟᱹᱲᱦᱤ ᱠᱟᱱ ᱛᱟᱵᱚᱱᱟᱹᱧ ᱱᱟᱦᱟᱜ ᱟᱹᱰᱤ ᱦᱟᱲᱟᱢ ᱦᱟᱲᱟᱢ ᱧᱚᱜ ᱜᱮ᱾ ᱪᱮᱫ ᱦᱚᱸ ᱵᱟᱠᱚ ᱨᱚᱲᱮᱫ ᱛᱟᱵᱚᱱᱟ, ᱟᱹᱰᱤ ᱤᱭᱟᱹ ᱨᱮ ᱢᱮᱱᱟᱜ ᱠᱚᱣᱟ᱾ ᱦᱮᱸ, ᱟᱹᱰᱤ ᱱᱟᱯᱟᱭ᱾ ᱵᱟᱝ, ᱮᱦᱚᱵ ᱫᱚ ᱱᱚᱡᱚᱨ ᱞᱟᱜ᱾ ᱟᱨ ᱡᱟᱦᱟᱸ ᱫᱚ ᱱᱟᱦᱟᱜ ᱮᱞᱵᱟᱢ ᱥᱩᱴ ᱥᱴᱟᱨᱴ ᱠᱟᱱᱟ, ᱡᱟᱦᱟᱸ ᱫᱚ ᱛᱤᱦᱤᱧ ᱞᱟᱜᱟᱭ ᱱᱟᱦᱟᱜ 2 ᱫᱤᱱ ᱦᱩᱭᱩᱜ ᱠᱟᱱᱟ᱾ ᱟᱨ ᱛᱤᱦᱤᱧ ᱫᱚ ᱱᱟᱦᱟᱜ, ᱟᱨ ᱱᱚᱣᱟ ᱫᱚ ᱦᱟᱸᱜ ᱡᱟᱦᱟᱸ ᱞᱳᱠᱮᱥᱚᱱ ᱠᱟᱱᱟ ᱥᱮ ᱱᱚᱜᱼᱚᱭ ᱵᱮᱲᱦᱟᱭ ᱛᱮ ᱧᱮᱞ ᱠᱮᱫ ᱵᱚᱱᱟ, ᱱᱚᱣᱟ ᱫᱚ ᱮᱠᱮᱱ ᱜᱮ ᱱᱟᱦᱟᱜ ᱥᱟᱨᱡᱚᱢ ᱫᱟᱨᱮ ᱢᱮᱱᱟᱜᱼᱟ, ᱡᱟᱦᱟᱸ ᱫᱚ ᱱᱩᱱᱤᱦᱟᱴ ᱡᱟᱯᱟᱜ ᱨᱮ ᱢᱮᱱᱟᱜᱼᱟ, ᱚᱱᱟ ᱥᱩᱨ ᱨᱮᱜᱮ ᱡᱟᱦᱟᱸ ᱫᱚ ᱢᱤᱨᱡᱟᱹ ᱰᱷᱟᱹᱢᱱᱤ ᱠᱚ ᱢᱮᱛᱟᱜ ᱠᱟᱱᱟ ᱵᱤᱨ, ᱟᱨ ᱚᱸᱰᱮ ᱜᱮ᱾ ᱟᱨ ᱱᱚᱣᱟ ᱱᱟᱦᱟᱜ ᱡᱟᱦᱟᱸ ᱮᱞᱵᱟᱢ ᱥᱩᱴ ᱦᱩᱭᱩᱜ ᱠᱟᱱᱟ, ᱚᱱᱟ ᱱᱟᱦᱟᱜ ᱟᱹᱰᱤ ᱡᱟᱢᱠᱟ ᱡᱟᱢᱠᱤ ᱨᱮ ᱢᱮᱱᱟᱜᱼᱟ, ᱦᱚᱞᱟ ᱠᱷᱚᱱᱟᱜ ᱮᱛᱚᱦᱚᱵ ᱟᱠᱟᱱᱟ᱾ ᱟᱨ ᱚᱱᱟᱨᱮ ᱱᱟᱦᱟᱜ ᱡᱟᱦᱟᱸ ᱫᱚ ᱱᱟᱭᱚᱠ ᱟᱨ ᱱᱟᱭᱤᱠᱟ ᱞᱮᱠᱟᱛᱮ ᱱᱩᱠᱤᱱ ᱵᱚᱱ ᱧᱮᱞ ᱧᱟᱢᱮᱫ ᱠᱤᱱᱟ, ᱥᱟᱢᱟᱝ ᱨᱮ ᱢᱮᱱᱟᱜ ᱠᱤᱱᱟ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱥᱟᱱᱟᱢ ᱜᱟᱛᱮ ᱠᱚ᱾ ᱢᱟ ᱟᱨ ᱟᱹᱰᱤ ᱢᱚᱡᱽ ᱦᱩᱭ ᱠᱟᱱᱟ ᱛᱮᱦᱮᱧᱟᱜ ᱥᱩᱴᱤᱝ ᱫᱚ᱾ ᱟᱹᱰᱤ ᱱᱟᱯᱟᱭ ᱟᱞᱮᱭᱟᱜ ᱪᱮᱱᱮᱞ ᱥᱟᱶᱛᱮ ᱫᱟᱫᱟᱣᱟᱜ ᱪᱮᱱᱮᱞ ᱦᱚᱸ ᱥᱟᱯᱳᱨᱴᱟᱭ ᱯᱮ, ᱥᱟᱵᱥᱠᱨᱟᱭᱤᱵ ᱛᱟᱭ ᱯᱮ᱾ ᱟᱹᱰᱤ ᱟᱨ ᱵᱷᱟᱹᱜᱤ᱾ ᱟᱹᱞᱤᱧᱟᱜ ᱪᱮᱱᱮᱞ ᱦᱚᱸ ᱥᱟᱶ ᱥᱟᱶᱛᱮ, ᱟᱨ ᱡᱟᱦᱟᱸᱭ ᱦᱚᱸ ᱦᱤᱨᱳᱭᱤᱱ ᱢᱮᱱᱟᱭ ᱛᱟᱵᱚᱱᱟ, ᱟᱢ ᱦᱚᱸ ᱵᱟᱨ ᱠᱟᱛᱷᱟ ᱞᱟᱹᱭ ᱠᱚ ᱛᱟᱵᱚᱱ ᱢᱮ᱾ ᱱᱚᱣᱟᱜᱤᱧ ᱞᱟᱹᱭᱮᱜᱼᱟ ᱡᱮ ᱛᱮᱦᱮᱧ ᱱᱚᱛᱮ ᱱᱚᱱᱤᱦᱟᱴ ᱥᱩᱨ ᱥᱮ ᱵᱷᱤᱰᱤᱭᱳ ᱥᱩᱴᱤᱝ ᱞᱮ ᱦᱮᱡ ᱠᱟᱱᱟ᱾ ᱛᱚ ᱛᱮᱦᱮᱧ ᱦᱟᱸᱜ ᱢᱩᱪᱟᱹᱫᱚᱜ ᱛᱟᱞᱮᱭᱟ᱾ ᱛᱚ ᱱᱤᱭᱟᱹ ᱵᱞᱚᱜ ᱨᱮ ᱟᱯᱮ ᱢᱩᱪᱟᱹᱫ ᱫᱷᱟᱹᱨᱤᱡ ᱛᱟᱦᱮᱱ ᱯᱮ ᱟᱨ ᱢᱩᱪᱟᱹᱫ ᱫᱷᱟᱹᱨᱤᱡ ᱞᱮ ᱧᱮᱞ ᱦᱚᱪᱚ ᱯᱮᱭᱟ᱾ ᱟᱨ ᱱᱤᱭᱟᱹ ᱫᱚ ᱱᱟᱦᱟᱜ ᱞᱮ ᱟᱲᱟᱜᱟ ᱰᱤᱭᱟᱨ ᱚᱱᱤᱛᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ᱾ ᱛᱚ ᱢᱟ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱨ ᱧᱮᱞ ᱠᱮᱫ ᱠᱤᱱᱟ ᱵᱚᱱ ᱱᱟᱦᱟᱜ ᱟᱵᱚᱨᱮᱱ ᱱᱟᱭᱚᱠ ᱱᱟᱭᱤᱠᱟ ᱠᱟᱱᱟ ᱠᱤᱱ ᱱᱚᱣᱟ ᱮᱞᱵᱟᱢ ᱨᱮ, ᱡᱟᱦᱟᱸ ᱫᱚ ᱥᱩᱴ ᱦᱩᱭᱩᱜ ᱠᱟᱱ᱾ ᱟᱨ ᱱᱩᱠᱤᱱ ᱱᱟᱦᱟᱜ ᱡᱟᱦᱟᱸ ᱠᱤᱱ ᱞᱟᱹᱭ ᱠᱮᱜᱼᱟ, ᱢᱟ ᱱᱚᱣᱟ ᱪᱮᱱᱮᱞ ᱡᱚᱛᱚ ᱦᱚᱲ ᱠᱚ ᱛᱮᱦᱮᱧ ᱫᱤᱥᱟᱹ ᱠᱟᱛᱟ ᱵᱚᱱ ᱯᱮ, ᱰᱤᱭᱟᱨ ᱚᱱᱤᱛᱟ ᱮᱱᱴᱟᱨᱴᱮᱱᱢᱮᱱᱴ ᱱᱚᱣᱟ ᱱᱟᱦᱟᱜ ᱪᱮᱱᱮᱞ ᱠᱟᱱᱟ᱾ ᱟᱨ ᱡᱚᱛᱚ ᱦᱚᱲ ᱠᱚ ᱢᱟ ᱥᱟᱨᱪ ᱠᱟᱛᱮ ᱛᱮᱦᱮᱧ ᱠᱷᱚᱡ ᱜᱮ ᱫᱚᱦᱚ ᱠᱟᱛᱟ ᱵᱚᱱ ᱯᱮ, ᱡᱮᱭᱥᱮ ᱠᱤ ᱱᱟᱦᱟᱜ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱡᱚᱠᱷᱚᱱ ᱱᱟᱦᱟᱜ ᱱᱚᱣᱟ ᱮᱞᱵᱟᱢ ᱡᱟᱦᱟᱸ ᱫᱚ ᱥᱩᱴ ᱦᱩᱭᱩᱜ ᱠᱟᱱᱟ ᱵᱷᱤᱰᱤᱭᱳ, ᱱᱚᱣᱟ ᱱᱟᱦᱟᱜ ᱡᱚᱠᱷᱚᱱ ᱜᱮᱠᱤᱱ ᱟᱲᱟᱜᱟ ᱥᱮ, ᱟᱨ ᱡᱚᱛᱚ ᱠᱷᱚᱱ ᱢᱟᱲᱟᱝ ᱨᱮ ᱱᱳᱴᱤᱯᱷᱤᱠᱮᱥᱚᱱ ᱯᱮ ᱧᱟᱢᱟ ᱟᱨ ᱟᱯᱮ ᱜᱮᱯᱮ ᱧᱮᱞ ᱞᱟᱦᱟᱭᱟ᱾ ᱟᱨ ᱢᱟ ᱮᱸᱰᱮᱠᱷᱟᱱ ᱟᱨᱦᱚᱸ ᱢᱩᱪᱟᱹᱫ ᱟᱹᱣᱨᱤ ᱢᱩᱪᱟᱹᱫᱚᱜ ᱱᱟᱦᱟᱜ, ᱢᱩᱪᱟᱹᱫ ᱥᱮᱫ ᱦᱚᱸᱧ ᱧᱮᱞ ᱦᱚᱪᱚ ᱵᱚᱱᱟ᱾ ᱢᱟ ᱮᱸᱰᱮᱠᱷᱟᱱ ᱵᱷᱤᱰᱤᱭᱳ ᱨᱮ ᱞᱟᱜᱮ ᱛᱟᱦᱮᱱ ᱛᱟᱵᱚᱱ ᱯᱮ᱾ ᱡᱟᱦᱟᱸ ᱵᱚᱱ ᱧᱮᱞ ᱮᱫᱟ ᱱᱟᱦᱟᱜ, ᱱᱚᱣᱟ ᱫᱚ ᱢᱮᱱ ᱨᱳᱰ ᱠᱟᱱᱟ᱾ ᱟᱨ ᱱᱚᱣᱟ ᱡᱟᱦᱟᱸ ᱫᱚ ᱵᱟᱜᱟᱱ ᱠᱟᱱᱟ ᱥᱮ, ᱱᱚᱣᱟ ᱵᱟᱜᱟᱱ ᱛᱟᱞᱟ ᱛᱮᱜᱮ ᱯᱟᱨᱚᱢ ᱠᱟᱱᱟ᱾ ᱟᱹᱰᱤ ᱱᱟᱯᱟᱭ ᱞᱳᱠᱮᱥᱚᱱ ᱠᱟᱱᱟ᱾ ᱟᱨ ᱱᱚᱰᱮ ᱱᱟᱦᱟᱜ ᱢᱮᱱᱠᱷᱟᱱ ᱱᱟᱦᱟᱜ ᱢᱤᱫᱴᱟᱝ ᱮᱞᱵᱟᱢ ᱫᱚ ᱵᱟᱝ, ᱟᱹᱰᱤ ᱜᱟᱱ ᱮᱞᱵᱟᱢ ᱥᱩᱴ ᱠᱟᱛᱮ ᱠᱚ ᱥᱮᱱ ᱠᱟᱱᱟ ᱱᱚᱣᱟ ᱡᱟᱭᱜᱟ ᱨᱮ᱾ ᱱᱚᱣᱟ ᱫᱚ ᱡᱟᱦᱟᱸ ᱵᱚᱱ ᱢᱮᱛᱟᱜ ᱠᱟᱱᱟ ᱢᱤᱨᱡᱟᱹ ᱰᱷᱟᱹᱢᱱᱤ, ᱟᱨ ᱥᱤᱢᱲᱟᱹ ᱦᱚᱸ ᱱᱚᱝᱠᱟ ᱠᱚ ᱢᱮᱱᱟ᱾ ᱟᱨ ᱱᱩᱠᱩ ᱱᱟᱦᱟᱜ ᱛᱤᱦᱤᱧ ᱦᱚᱸ ᱮᱞᱵᱟᱢ ᱥᱩᱴ ᱦᱩᱭᱩᱜ ᱠᱟᱱᱟ ᱱᱚᱰᱮ᱾ ᱟᱨ ᱱᱩᱠᱩ ᱜᱤᱫᱽᱨᱟᱹ ᱠᱚ ᱧᱮᱞ ᱡᱚᱝ ᱠᱚ ᱥᱚᱦᱚᱨ ᱥᱮᱴᱮᱨ ᱠᱟᱱᱟ, ᱱᱚᱝᱠᱟ ᱛᱮ ᱢᱮᱱᱟᱜ ᱠᱚᱣᱟ ᱵᱮᱲᱟᱭ ᱛᱮ᱾ ᱟᱨ ᱱᱤᱛ ᱦᱚᱸ ᱮᱞᱵᱟᱢ ᱥᱩᱴ ᱠᱚ ᱦᱮᱡ ᱟᱠᱟᱱ ᱛᱟᱵᱚᱱᱟ᱾ ᱟᱨ ᱱᱚᱝᱠᱟ ᱛᱮ ᱛᱷᱚᱲᱟ ᱟᱹᱰᱤ ᱡᱷᱟᱹᱞ ᱧᱚᱜ ᱨᱮᱜᱮ ᱦᱟᱸᱜ ᱢᱮᱱᱟᱜ ᱠᱚᱣᱟ, ᱵᱟᱠᱚ ᱧᱮᱞ ᱧᱟᱢᱚᱜ ᱠᱟᱱᱟ ᱱᱟᱥᱮ ᱱᱟᱥᱮ᱾ ᱟᱨ ᱚᱸᱰᱮ ᱜᱮ ᱱᱟᱦᱟᱜ ᱥᱮᱱᱚᱜ ᱠᱟᱹᱱᱟᱹᱧ ᱟᱨ ᱥᱟᱱᱟᱢ ᱦᱚᱲᱤᱧ ᱧᱮᱞ ᱦᱚᱪᱚ ᱵᱚᱱᱟ᱾ ᱟᱨ ᱱᱩᱠᱩ ᱱᱟᱦᱟᱜ ᱠᱚᱲᱟ ᱠᱚᱠᱚ ᱪᱟᱞᱟᱜ ᱠᱟᱱᱟ, ᱡᱟᱦᱟᱸ ᱫᱚ ᱡᱟᱦᱟᱸ ᱞᱳᱠᱮᱥᱚᱱ ᱨᱮ ᱥᱩᱴ ᱦᱩᱭᱩᱜᱼᱟ ᱚᱸᱰᱮ ᱠᱚ ᱥᱮᱴᱮᱨᱚᱜ ᱠᱟᱱ ᱛᱟᱵᱚᱱᱟ ᱱᱟᱦᱟᱜ᱾